ᱛᱚ ᱟᱨᱚ ᱢᱚᱱᱮ ᱦᱩᱭᱱᱟ ᱵᱟᱝ ᱱᱚᱝᱠᱟᱱᱟᱜ ᱢᱤᱫᱴᱟᱝ ᱜᱟᱞᱚᱪ ᱥᱮ ᱱᱚᱣᱟ ᱟᱵᱚ ᱤᱝᱞᱤᱥ ᱪᱚᱨᱪᱟ ᱟᱨᱠᱤ ᱥᱟᱱᱛᱟᱲᱤ ᱛᱮ ᱟᱹᱰᱤ ᱜᱮ ᱢᱚᱡᱽ ᱜᱮ ᱦᱩᱭᱩᱜ ᱠᱟᱱ ᱛᱟᱵᱚᱱᱟ, ᱟᱥᱟᱭ ᱫᱟᱞᱤᱧ ᱡᱚᱛᱚ ᱠᱚ ᱠᱩᱥᱤᱭᱟᱜ ᱠᱟᱱᱟ᱾ ᱛᱚ ᱚᱱᱟᱛᱮ ᱛᱮᱦᱮᱧ ᱫᱚ ᱢᱤᱫᱴᱟᱝ ᱴᱮᱱᱥ ᱥᱮ, ᱡᱮᱦᱮᱛᱩ ᱤᱝᱞᱤᱥ ᱫᱚ ᱢᱤᱫᱴᱟᱝ ᱴᱮᱱᱥ ᱟᱹᱰᱤ ᱢᱟᱨᱟᱝ ᱯᱟᱨᱴ ᱠᱟᱱᱟ, ᱤᱝᱞᱤᱥ ᱨᱮᱱᱟᱜ ᱢᱤᱫᱴᱟᱝ ᱚᱝᱥᱚ ᱞᱤᱧ ᱢᱚᱱᱮᱭᱮᱫᱟ᱾ ᱛᱚ ᱚᱱᱟᱜᱮ ᱠᱟᱹᱴᱤᱡ ᱠᱷᱟᱴᱚ ᱢᱟᱪᱷᱟᱛᱮ ᱡᱩᱫᱤ ᱠᱟᱹᱴᱤᱡ ᱢᱟᱱᱮ ᱡᱷᱚᱛᱚ ᱠᱚ ᱞᱟᱹᱜᱤᱫ ᱜᱮ ᱟᱨᱠᱤ, ᱱᱚᱣᱟ ᱠᱚᱫᱚ ᱜᱤᱫᱽᱨᱟᱹ ᱠᱚ ᱥᱮ ᱠᱟᱹᱴᱤᱡ ᱡᱟᱦᱟᱸ ᱩᱢᱮᱨ ᱛᱮᱠᱚ ᱢᱟᱨᱟᱝ ᱠᱟᱱᱟ ᱩᱱᱠᱩ ᱠᱚᱣᱟᱜ ᱦᱚᱭᱛᱳ ᱟᱹᱰᱤ, ᱟᱹᱞᱤᱧ ᱫᱚᱞᱤᱧ ᱢᱚᱱᱮᱭᱮᱫᱟ ᱦᱚᱭᱛᱳ ᱢᱤᱫᱴᱟᱝ ᱞᱟᱹᱠᱛᱤᱭᱟᱱ ᱜᱟᱞᱚᱪ ᱟᱹᱰᱤ ᱜᱟᱱ ᱜᱮ ᱦᱩᱭᱩᱜᱼᱟ ᱟᱨᱠᱤ, ᱟᱥᱟᱭ ᱫᱟᱞᱤᱧ᱾ ᱛᱚ ᱢᱟ ᱛᱟᱦᱚᱞᱮ ᱟᱹᱵᱤᱱ ᱥᱮᱫ ᱠᱷᱚᱱ ᱠᱟᱹᱴᱤᱡ ᱱᱚᱣᱟ ᱥᱟᱱᱟᱢ ᱠᱚ ᱞᱟᱹᱜᱤᱫ ᱜᱮ ᱢᱤᱫᱴᱟᱝ ᱢᱤᱫ ᱟᱹᱵᱤᱱ ᱠᱷᱟᱴᱚ ᱢᱟᱪᱷᱟᱛᱮ ᱞᱟᱹᱭ ᱜᱚᱫ ᱠᱟᱜ ᱵᱤᱱ ᱟᱨᱠᱤ, ᱴᱮᱱᱥ ᱪᱮᱫ ᱞᱮᱠᱟ ᱵᱷᱟᱵ ᱛᱮᱠᱚ ᱤᱭᱩᱡᱽ ᱞᱮᱠᱷᱟᱱ ᱥᱮ ᱪᱮᱫ ᱞᱮᱠᱟ ᱵᱷᱟᱵ ᱛᱮᱵᱚᱱ ᱥᱮᱬᱟ ᱞᱮᱠᱷᱟᱱ ᱟᱵᱚᱣᱟᱜ ᱞᱟᱭᱤᱯᱷ ᱨᱮ ᱵᱮᱱᱤᱯᱷᱤᱴ ᱦᱩᱭᱩᱜᱼᱟ ᱢᱮᱱᱛᱮ᱾ ᱥᱟᱹᱨᱤᱜᱮ ᱟᱹᱰᱤ ᱤᱢᱯᱚᱨᱴᱮᱱᱴ ᱴᱚᱯᱤᱠ ᱵᱮᱱ ᱠᱩᱞᱤ ᱠᱮᱫ ᱞᱤᱧᱟᱹ, ᱟᱹᱰᱤ ᱨᱟᱹᱥᱠᱟᱹ ᱟᱸᱡᱚᱢ ᱥᱟᱶᱛᱮ᱾ ᱛᱚ ᱥᱟᱹᱨᱤᱜᱮ ᱴᱮᱱᱥ ᱫᱚ ᱤᱝᱞᱤᱥ ᱯᱟᱨᱴ ᱨᱮᱱᱟᱜ ᱟᱹᱰᱤ ᱤᱢᱯᱚᱨᱴᱮᱱᱴ ᱴᱚᱯᱤᱠ ᱠᱟᱱᱟ, ᱟᱨ ᱥᱯᱳᱠᱮᱱ ᱦᱤᱥᱟᱹᱵ ᱛᱮᱦᱚᱸ ᱟᱹᱰᱤ ᱤᱢᱯᱚᱨᱴᱮᱱᱴ ᱴᱚᱯᱤᱠ ᱠᱟᱱᱟ᱾ ᱡᱟᱦᱟᱸᱭ ᱡᱩᱫᱤ ᱴᱮᱱᱥ ᱮ ᱠᱚᱵᱷᱟᱨ ᱠᱮᱫᱟ ᱛᱚ 75% ᱤᱝᱞᱤᱥ ᱮ ᱠᱚᱵᱷᱟᱨ ᱠᱮᱫᱟ᱾ ᱪᱮᱫᱟᱜ ᱡᱮ ᱢᱳᱥᱴ ᱚᱯᱷ the sentence ᱱᱚᱣᱟ ᱫᱷᱟᱨᱟ ᱛᱮᱜᱮ ᱢᱮᱱᱚᱜᱼᱟ᱾ ᱛᱚ ᱡᱟᱹᱥᱛᱤ ᱵᱟᱝ ᱵᱤᱞᱚᱢ ᱠᱟᱛᱮ ᱟᱵᱚ ᱰᱟᱭᱨᱮᱠᱴ ᱴᱚᱯᱤᱠ ᱨᱮᱵᱚᱱ ᱜᱟᱞᱢᱟᱨᱟᱜᱼᱟ᱾ ᱳᱠᱮ, ᱛᱚ ᱟᱵᱚ ᱵᱚᱱ ᱵᱟᱲᱟᱭᱟ ᱡᱮ ᱴᱮᱱᱥ ᱫᱚ ᱯᱮ ᱯᱨᱚᱠᱟᱨ ᱢᱮᱱᱟᱜᱼᱟ, ᱡᱟᱦᱟᱸ ᱫᱚ ᱯᱨᱮᱡᱮᱱᱴ ᱴᱮᱱᱥ, ᱯᱟᱥᱴ ᱴᱮᱱᱥ ᱟᱨ ᱯᱷᱤᱭᱩᱪᱟᱨ ᱴᱮᱱᱥ ᱢᱮᱱᱛᱮ ᱵᱚᱱ ᱵᱟᱲᱟᱭᱟ᱾ ᱯᱨᱮᱡᱮᱱᱴ ᱴᱮᱱᱥ ᱫᱚ ᱦᱩᱭᱩᱜ ᱠᱟᱱᱟ ᱱᱤᱛᱚᱜ ᱟᱞᱟᱝ ᱞᱟᱝ ᱨᱚᱯᱚᱲ ᱠᱟᱱᱟ, ᱡᱟᱦᱟᱸ ᱛᱤᱱᱟᱹᱜ ᱱᱤᱛᱚᱜ ᱪᱟᱞᱟᱜ ᱠᱟᱱᱟ ᱚᱱᱟ ᱜᱮᱠᱚ ᱢᱮᱛᱟᱜ ᱠᱟᱱᱟ ᱯᱨᱮᱡᱮᱱᱴ ᱴᱮᱱᱥ᱾ ᱟᱨ ᱯᱟᱥᱴ ᱴᱮᱱᱥ ᱫᱚ ᱡᱟᱦᱟᱱᱟᱜ ᱜᱮ ᱱᱤᱛ ᱯᱨᱮᱡᱮᱱᱴ ᱴᱟᱭᱤᱢ ᱠᱷᱚᱱ ᱡᱟᱦᱟᱸ ᱜᱮ ᱛᱟᱵ ᱟᱠᱟᱱᱟ ᱚᱱᱟ ᱫᱚ ᱯᱟᱥᱴ ᱴᱮᱱᱥ ᱢᱮᱱᱛᱮ ᱵᱚᱱ ᱵᱟᱲᱟᱭᱟ᱾ ᱟᱨ ᱡᱟᱦᱟᱸ ᱜᱮ ᱦᱤᱡᱩᱜ ᱠᱟᱱ ᱫᱤᱱ ᱨᱮ ᱡᱟᱦᱟᱱᱟᱜ ᱵᱚᱱ ᱪᱤᱠᱟᱹᱭᱟ ᱥᱮ ᱡᱟᱦᱟᱱᱟᱜ ᱦᱩᱭᱩᱜᱼᱟ, ᱚᱱᱟ ᱫᱚ ᱟᱵᱚ ᱯᱷᱤᱭᱩᱪᱟᱨ ᱴᱮᱱᱥ ᱢᱮᱱᱛᱮ ᱵᱚᱱ ᱵᱟᱲᱟᱭᱟ᱾ ᱛᱚ ᱱᱚᱝᱠᱟ ᱞᱮᱠᱟᱜᱮ ᱯᱨᱚᱛᱮᱠᱴᱤ ᱴᱮᱱᱥ ᱨᱮᱱᱟᱜ ᱟᱵᱟᱨ ᱚᱱᱟ ᱠᱚ ᱟᱵᱟᱨ ᱪᱟᱨ ᱪᱟᱨ ᱨᱮ ᱰᱤᱵᱷᱟᱭᱤᱰ ᱠᱟᱱᱟ᱾ ᱛᱚᱵᱮ ᱱᱚᱰᱮ ᱡᱩᱫᱤ ᱵᱚᱱ ᱠᱟᱣᱩᱱᱴᱟ ᱛᱚᱵᱮ 4 ᱛᱤᱭᱟ 12, ᱢᱟᱱᱮ ᱡᱚᱛᱚ ᱡᱩᱫᱤ ᱵᱚᱱ ᱴᱳᱴᱮᱞᱟ ᱛᱚ ᱱᱚᱣᱟ ᱠᱚ ᱟᱵᱟᱨ 12 ᱴᱮᱱᱥ ᱨᱮᱱᱟᱜ ᱵᱷᱟᱜᱽ ᱛᱮᱫ ᱠᱟᱱᱟ᱾ ᱛᱚᱵᱮ ᱯᱨᱚᱛᱷᱚᱢ ᱡᱩᱫᱤᱧ ᱢᱮᱱᱟ ᱯᱨᱮᱡᱮᱱᱴ ᱴᱮᱱᱥ ᱨᱮᱱᱟᱜ ᱪᱟᱨ ᱪᱟᱨ ᱫᱚ ᱪᱮᱫ? ᱛᱚᱵᱚᱱ ᱵᱟᱲᱟᱭᱟ ᱯᱨᱮᱡᱮᱱᱴ, ᱥᱤᱢᱯᱚᱞ ᱯᱨᱮᱡᱮᱱᱴ ᱴᱮᱱᱥ, ᱟᱨ ᱱᱚᱣᱟ ᱜᱮᱵᱚᱱ ᱵᱟᱲᱟᱭ ᱫᱟᱲᱮᱭᱟᱜᱼᱟ ᱯᱨᱮᱡᱮᱱᱴ ᱤᱱᱰᱤᱯᱷᱤᱱᱤᱴ ᱴᱮᱱᱥ, ᱢᱚᱛᱞᱚᱵ ᱠᱤ ᱥᱤᱢᱯᱚᱞ ᱯᱨᱮᱡᱮᱱᱴ ᱴᱮᱱᱥ ᱨᱮᱱᱟᱜ ᱵᱟᱨᱭᱟ ᱧᱩᱛᱩᱢ ᱢᱮᱱᱛᱮ ᱵᱚᱱ ᱵᱟᱲᱟᱭᱟ᱾ ᱩᱥᱠᱮ ᱵᱟᱫ ᱯᱨᱮᱡᱮᱱᱴ ᱨᱮᱱᱟᱜ ᱜᱮ ᱡᱩᱫᱤ ᱟᱨᱦᱚᱸᱧ ᱞᱟᱹᱭᱟ ᱯᱨᱮᱡᱮᱱᱴ ᱠᱚᱱᱴᱤᱱᱤᱭᱩᱟᱥ ᱴᱮᱱᱥ, ᱱᱚᱣᱟ ᱫᱚ ᱦᱩᱭᱩᱜ ᱠᱟᱱᱟ 2 ᱱᱚᱢᱵᱚᱨ ᱨᱮᱱᱟᱜ᱾ ᱛᱚ ᱛᱚ ᱱᱚᱣᱟ ᱜᱮ ᱡᱩᱫᱤ ᱟᱨᱦᱚᱸ ᱢᱤᱫᱴᱮᱡ ᱧᱩᱛᱩᱢ ᱵᱚᱱ ᱢᱮᱛᱟᱜᱼᱟ, ᱛᱚ ᱱᱚᱣᱟ ᱵᱚᱱ ᱢᱮᱱ ᱫᱟᱲᱮᱭᱟᱜᱼᱟ ᱯᱨᱮᱡᱮᱱᱴ ᱤᱢᱯᱟᱨᱯᱷᱮᱠᱴ ᱴᱮᱱᱥ᱾ ᱟᱨ ᱱᱚᱣᱟ ᱜᱮ ᱧᱩᱛᱩᱢ ᱵᱚᱱ ᱢᱮᱱ ᱫᱟᱲᱮᱭᱟᱜᱼᱟ ᱯᱨᱮᱡᱮᱱᱴ ᱯᱨᱳᱜᱨᱮᱥᱤᱵᱷ ᱴᱮᱱᱥ᱾ ᱳᱠᱮ, ᱩᱥᱠᱮ ᱵᱟᱫ ᱦᱩᱭᱩᱜ ᱠᱟᱱᱟ ᱯᱨᱮᱡᱮᱱᱴ ᱯᱟᱨᱯᱷᱮᱠᱴ ᱴᱮᱱᱥ ᱟᱨ present perfect continuous tense. Okay, so ᱱᱚᱣᱟ ᱠᱚ ᱛᱚ ᱤᱧ ᱢᱤᱫ ᱫᱷᱚᱢ ᱠᱟᱛᱮ ᱮᱠᱡᱟᱢᱯᱚᱞ ᱞᱟᱹᱭ ᱥᱟᱱᱟᱭᱤᱧᱟᱹ᱾ ᱡᱩᱫᱤᱧ ᱢᱮᱱᱟ ᱤᱧ ᱫᱟᱠᱟᱧ ᱡᱚᱢ ᱫᱟ ᱥᱮ ᱫᱟᱠᱟᱧ ᱡᱚᱢᱟ, ᱡᱟᱦᱟᱸᱛᱮ ᱦᱤᱱᱫᱤ ᱛᱮᱵᱚᱱ ᱢᱮᱱᱟ मैं खाना खाता हूँ, मैं आम खाता हूँ, ᱛᱚ ᱱᱚᱣᱟ ᱠᱚᱫᱚ ᱟᱵᱚ ᱯᱨᱮᱡᱮᱱᱴ ᱴᱮᱱᱥ ᱨᱮᱵᱚᱱ ᱫᱚᱦᱚ ᱫᱟᱲᱮᱭᱟᱜᱼᱟ᱾ ᱛᱚ ᱱᱚᱣᱟ ᱫᱚᱵᱚᱱ ᱢᱮᱱᱟ I eat mango, I eat food, Ram goes to school. ᱱᱚᱣᱟ ᱫᱚ ᱦᱩᱭᱩᱜ ᱠᱟᱱᱟ ᱯᱨᱮᱡᱮᱱᱴ ᱤᱱᱰᱤᱯᱷᱤᱱᱤᱴ ᱴᱮᱱᱥ ᱨᱮᱱᱟᱜ ᱩᱫᱟᱦᱚᱨᱚᱱ᱾ ᱟᱨ ᱡᱩᱫᱤᱧ ᱢᱮᱱᱟ ᱤᱧ ᱱᱤᱛᱚᱜ ᱟᱢ ᱥᱟᱶ ᱤᱧ ᱜᱟᱞᱢᱟᱨᱟᱜ ᱠᱟᱱᱟ, ᱱᱚᱣᱟ ᱫᱚ ᱯᱨᱮᱡᱮᱱᱴ ᱴᱮᱱᱥ ᱨᱮ, ᱛᱚ ᱱᱚᱣᱟ ᱫᱚᱧ ᱢᱮᱱᱟ I am talking to you, I am talking to you. ᱱᱚᱣᱟ ᱫᱚ ᱠᱟᱱᱟ ᱱᱤᱛᱚᱜ ᱫᱚ ᱟᱞᱟᱝᱟᱜ ᱠᱟᱨᱮᱱᱴ ᱥᱤᱪᱩᱭᱮᱥᱚᱱ ᱪᱟᱞᱟᱜ ᱠᱟᱱᱟ, ᱟᱞᱟᱝ ᱞᱟᱝ ᱨᱚᱲ ᱨᱚᱯᱚᱲ ᱠᱟᱱᱟ, ᱛᱚ ᱱᱚᱣᱟ ᱫᱚ ᱦᱩᱭᱩᱜ ᱠᱟᱱᱟ ᱯᱨᱮᱡᱮᱱᱴ ᱠᱚᱱᱴᱤᱱᱤᱭᱩᱟᱥ ᱴᱮᱱᱥ᱾ ᱳᱠᱮ, ᱟᱨ ᱤᱧ ᱡᱩᱫᱤᱧ ᱢᱮᱱᱟ ᱤᱧ ᱫᱟᱠᱟᱧ ᱡᱚᱢ ᱟᱠᱟᱫᱟ, ᱢᱟᱱᱮ ᱫᱟᱠᱟᱧ ᱡᱚᱢ ᱟᱠᱟᱫᱟ, ᱱᱤᱛᱚᱜ ᱫᱚ ᱤᱢᱟᱹᱧ ᱠᱷᱟᱡ ᱫᱚ ᱵᱟᱹᱧ ᱡᱚᱢᱟ, ᱪᱮᱫᱟᱜ ᱡᱮ ᱚᱱᱟ ᱫᱟᱠᱟ ᱡᱟᱦᱟᱸᱧ ᱡᱚᱢ ᱟᱠᱟᱫᱟ ᱚᱱᱟ ᱨᱮᱱᱟᱜ ᱤᱯᱷᱮᱠᱴ ᱤᱧ ᱴᱷᱮᱱ ᱢᱮᱱᱟᱜ ᱜᱮᱭᱟ, ᱴᱷᱤᱠ ᱟᱪᱷᱮ? ᱛᱚ ᱱᱚᱝᱠᱟᱱᱟᱜ ᱥᱤᱪᱩᱭᱮᱥᱚᱱ ᱫᱚᱵᱚᱱ ᱫᱚᱦᱚᱭᱟ ᱯᱨᱮᱡᱮᱱᱴ ᱯᱟᱨᱯᱷᱮᱠᱴ ᱴᱮᱱᱥ ᱨᱮ, ᱪᱮᱫᱟᱜ ᱡᱮ ᱯᱨᱮᱡᱮᱱᱴ ᱥᱟᱛᱮ ᱛᱟᱞᱞᱩᱠ ᱱᱤᱛ ᱦᱚᱸ ᱥᱚᱢᱵᱚᱱᱫᱷ ᱢᱮᱱᱟᱜ ᱜᱮᱭᱟ᱾ ᱛᱚ ᱱᱚᱣᱟ ᱫᱚᱧ ᱢᱮᱱᱟ I have eaten the food, मैं खाना खा चुका हूँ᱾ ᱟᱨ ᱡᱩᱫᱤᱧ ᱢᱮᱱᱟ ᱤᱧ ᱥᱮᱛᱟᱜ ᱠᱷᱚᱡ, ᱢᱟᱱᱮ ᱡᱚᱠᱷᱚᱱ ᱥᱮᱛᱟᱜ ᱮᱱᱟ ᱛᱚᱠᱷᱚᱱ ᱠᱷᱚᱡ ᱜᱮ ᱤᱧ ᱵᱳᱭᱤᱧ ᱯᱟᱲᱦᱟᱜ ᱠᱟᱱᱟ, ᱢᱟᱱᱮ ᱱᱤᱛ ᱦᱚᱸᱧ ᱯᱟᱲᱦᱟᱜ ᱠᱟᱱ ᱜᱮᱭᱟ, ᱛᱷᱚᱲᱟᱧ ᱪᱟᱵᱟᱣ ᱠᱟᱫᱟ, ᱟᱨᱦᱚᱸ ᱠᱟᱹᱢᱤ ᱦᱚᱸ ᱪᱟᱞᱟᱜ ᱠᱟᱱ ᱜᱮᱭᱟ᱾ ᱛᱚ ᱱᱚᱝᱠᱟᱱᱟᱜ ᱥᱤᱪᱩᱭᱮᱥᱚᱱ ᱫᱚᱵᱚᱱ ᱫᱚᱦᱚᱭᱟ ᱯᱨᱮᱡᱮᱱᱴ ᱯᱟᱨᱯᱷᱮᱠᱴ ᱠᱚᱱᱴᱤᱱᱤᱭᱩᱟᱥ ᱴᱮᱱᱥ ᱨᱮ, ᱡᱟᱦᱟᱸ ᱫᱚᱵᱚᱱ ᱢᱮᱱᱟ मैं सुबह से किताब पढ़ते आ रहा हूँ या फिर पढ़ रहा हूँ या फिर ᱥᱮᱛᱟᱜ ᱠᱷᱚᱱᱤᱧ ᱯᱟᱲᱦᱟᱜ ᱠᱟᱱᱟ᱾ ᱛᱚ ᱱᱚᱣᱟ ᱫᱚᱧ ᱢᱮᱱᱟ I have been reading the books since morning. So ᱱᱚᱣᱟ ᱠᱚᱫᱚ ᱡᱚᱛᱚ ᱦᱩᱭᱩᱜ ᱠᱟᱱᱟ present tense, present continuous tense, present perfect tense and present perfect continuous ᱨᱮᱱᱟᱜ ᱩᱫᱟᱦᱚᱨᱚᱱ᱾ ᱟᱨᱦᱚᱸ ᱡᱩᱫᱤᱧ ᱞᱟᱹᱭᱟ ᱯᱟᱥᱴ ᱴᱮᱱᱥ ᱨᱮᱱᱟᱜ, ᱛᱚ ᱯᱟᱥᱴ ᱴᱮᱱᱥ ᱨᱮᱱᱟᱜ ᱦᱚᱸ ᱚᱱᱠᱟ ᱜᱮ᱾ ᱟᱨ ᱡᱩᱫᱤᱧ ᱢᱮᱱᱟ ᱦᱚᱞᱟ ᱫᱟᱠᱟᱧ ᱡᱚᱢ ᱠᱮᱫᱟ ᱥᱮ ᱦᱚᱞᱟ ᱯᱷᱩᱴᱵᱚᱞᱤᱧ ᱜᱟᱛᱮᱭᱮᱱᱟ, ᱛᱚ ᱡᱟᱦᱟᱸ ᱠᱚ ᱛᱟᱵ ᱟᱠᱟᱱᱟ ᱚᱱᱟ ᱫᱚᱵᱚᱱ ᱫᱚᱦᱚ ᱫᱟᱲᱮᱭᱟᱜᱼᱟ ᱯᱟᱥᱴ ᱤᱱᱰᱤᱯᱷᱤᱱᱤᱴ ᱴᱮᱱᱥ ᱨᱮ᱾ जैसे कि मैंने कल फुटबॉल खेला, I played a football tomorrow, ᱚᱱᱠᱟ ᱚᱱᱟ ᱫᱷᱟᱨᱟᱛᱮ᱾ ᱟᱨ ᱡᱩᱫᱤᱧ ᱢᱮᱱᱟ ᱦᱚᱞᱟ ᱦᱚᱸ ᱢᱤᱫᱴᱮᱡ ᱥᱤᱪᱩᱭᱮᱥᱚᱱ ᱛᱟᱦᱮᱸ ᱠᱟᱱᱟ ᱡᱚᱠᱷᱚᱱ ᱤᱧ ᱩᱞᱤᱧ ᱡᱚᱢᱮᱫ ᱠᱟᱱ ᱛᱟᱦᱮᱱ ᱜᱮᱭᱟ, ᱴᱷᱤᱠ ᱟᱪᱷᱮ? ᱛᱚ ᱚᱱᱟ ᱫᱚᱧ ᱢᱮᱱᱟ I was eating the food ᱥᱮ ᱤᱴᱤᱝ ᱫᱟ ᱢᱮᱝᱜᱳ, ᱡᱟᱦᱟᱱᱟᱜ ᱜᱮ᱾ ᱟᱫᱚ ᱛᱟᱨ ᱢᱟᱱᱮ ᱥᱤᱪᱩᱭᱮᱥᱚᱱ ᱦᱚᱞᱟ ᱨᱮᱱᱟᱜ ᱛᱟᱦᱮᱸ ᱠᱟᱱᱟ ᱪᱮᱫ, ᱡᱮ ᱢᱤᱫᱴᱮᱡ ᱠᱚᱱᱴᱤᱱᱤᱭᱩᱟᱥ ᱛᱟᱦᱮᱸ ᱠᱟᱱᱟ ᱠᱟᱹᱢᱤ, ᱟᱫᱚ ᱚᱱᱟᱧ ᱠᱟᱹᱢᱤᱭᱮᱫ ᱠᱟᱱ ᱛᱟᱦᱮᱱᱟ᱾ ᱛᱚ ᱯᱟᱥᱴ ᱠᱚᱱᱴᱤᱱᱤᱭᱩᱟᱥ ᱴᱮᱱᱥ ᱨᱮ ᱚᱱᱟ ᱫᱚᱵᱚᱱ ᱫᱚᱦᱚᱭᱟ᱾ ᱟᱨ ᱚᱱᱟᱜᱮ ᱡᱩᱫᱤᱧ ᱢᱮᱱᱟ ᱡᱟᱦᱟᱱᱟᱜ ᱠᱟᱹᱢᱤ ᱠᱩᱨᱟᱹᱣ ᱞᱤᱫᱟᱹᱧ ᱠᱤᱱᱛᱩ ᱯᱟᱥᱴ ᱴᱮᱱᱥ ᱨᱮ, ᱱᱤᱛᱚᱜ ᱫᱚ ᱚᱱᱟ ᱯᱨᱮᱡᱮᱱᱴ ᱥᱟᱛᱮ ᱞᱮᱱᱟ ᱫᱮᱱᱟ ᱵᱟᱹᱱᱩᱜᱼᱟ, ᱛᱚ ᱚᱱᱟ ᱫᱚᱧ ᱢᱮᱱ ᱠᱮᱭᱟ I had eaten the food, ᱢᱟᱱᱮ मैं खाना खा चुका था᱾ ᱡᱩᱫᱤ ᱱᱤᱛᱚᱜ ᱦᱚᱸ ᱡᱚᱢᱟᱜ ᱮᱢ ᱤᱢᱟᱹᱧᱟ, ᱡᱚᱢᱟ, ᱪᱮᱫᱟᱜ ᱡᱮ ᱚᱱᱟ ᱫᱚ ᱯᱟᱥᱴ ᱨᱮᱧ ᱡᱚᱢ ᱞᱮᱫᱟ, ᱛᱚ ᱦᱟᱡᱟᱢ ᱪᱟᱵᱟᱣ ᱠᱟᱱᱟ ᱥᱮ, ᱛᱚ ᱟᱨᱦᱚᱸ ᱨᱮᱸᱜᱮᱡ ᱟᱠᱟᱫᱤᱧ ᱜᱮᱭᱟ᱾ ᱛᱚ ᱚᱱᱠᱟᱱᱟᱜ ᱥᱤᱪᱩᱭᱮᱥᱚᱱ ᱫᱚᱵᱚᱱ ᱫᱚᱦᱚᱭᱟ ᱯᱟᱥᱴ ᱯᱟᱨᱯᱷᱮᱠᱴ ᱴᱮᱱᱥ ᱨᱮ᱾ ᱟᱨ ᱚᱱᱠᱟ ᱜᱮ ᱡᱩᱫᱤ ᱵᱚᱱ ᱢᱮᱱᱟ ᱫᱟᱠᱟᱧ ᱡᱚᱢᱮᱫ ᱛᱟᱦᱮᱱ ᱜᱮᱭᱟ, ᱡᱚᱢ ᱡᱚᱢ ᱛᱮ ᱯᱨᱮᱡᱮᱱᱴ ᱠᱷᱚᱡ ᱞᱟᱦᱟ ᱨᱮᱜᱮ ᱪᱟᱵᱟᱣ ᱠᱟᱱᱟ ᱟᱨ ᱚᱱᱟ ᱠᱷᱚᱡ ᱦᱚᱸ ᱞᱟᱦᱟ ᱨᱮᱜᱮ ᱮᱦᱚᱵ ᱞᱮᱱᱟ᱾ ᱛᱚ I had been improving my English for long time ago, ᱛᱚ ᱚᱱᱠᱟ ᱟᱹᱰᱤ ᱫᱤᱱ ᱠᱷᱚᱡ ᱤᱧ ᱯᱨᱮᱠᱴᱤᱥᱮᱫ ᱠᱟᱱ ᱛᱟᱦᱮᱱᱟ ᱚᱱᱟ᱾ ᱟᱨᱦᱚᱸ ᱡᱩᱫᱤᱧ ᱢᱮᱱᱟ ᱱᱚᱣᱟ ᱯᱷᱤᱭᱩᱪᱟᱨ ᱨᱮᱱᱟᱜ, ᱛᱚᱵᱮ ᱢᱟᱱ ᱞᱤᱭᱟ ᱜᱟᱯᱟ ᱠᱷᱚᱡ ᱡᱟᱦᱟᱱᱟᱜ ᱤᱧ ᱪᱤᱠᱟᱭᱟ, ᱥᱮ ᱜᱟᱯᱟ ᱱᱚᱞᱟᱧ ᱪᱟᱞᱟᱜᱼᱟ, ᱥᱮ ᱜᱟᱯᱟ ᱵᱟᱡᱟᱨᱤᱧ ᱪᱟᱞᱟᱜᱼᱟ, ᱥᱮ ᱡᱟᱦᱟᱱᱟᱜ ᱤᱧ ᱪᱤᱠᱟᱭᱟ, ᱡᱟᱦᱟᱸ ᱯᱷᱤᱭᱩᱪᱟᱨ ᱨᱮ ᱥᱤᱢᱯᱚᱞ, ᱛᱚ ᱚᱱᱟ ᱫᱚ ᱦᱩᱭᱩᱜ ᱠᱟᱱᱟ ᱯᱷᱤᱭᱩᱪᱟᱨ ᱤᱱᱰᱤᱯᱷᱤᱱᱤᱴ ᱴᱮᱱᱥ᱾ ᱡᱩᱫᱤᱧ ᱢᱮᱱᱟ ᱤᱧ ᱜᱟᱯᱟ ᱜᱟᱛᱮ ᱥᱟᱛᱮ ᱤᱧ ᱠᱟᱛᱷᱟᱜᱼᱟ, ᱛᱚ ᱱᱚᱣᱟᱧ ᱢᱮᱱᱟ I will talk to my friend tomorrow, ᱱᱚᱝᱠᱟ᱾ ᱠᱟᱨᱮᱠᱴ᱾ ᱛᱚ ᱱᱚᱰᱮ ᱠᱟᱹᱴᱤᱡ ᱞᱤᱧ ᱠᱩᱞᱤᱭᱮᱫ ᱵᱤᱱᱟ, ᱢᱟᱱᱮ ᱡᱩᱫᱤ ᱵᱷᱟᱨᱵ ᱨᱮᱱᱟᱜ ᱢᱟᱱᱮ ᱯᱮᱭᱟ ᱵᱷᱟᱜᱽ ᱡᱩᱫᱤ ᱵᱤᱱ ᱞᱟᱹᱭ ᱤᱫᱤ ᱠᱮᱭᱟ, ᱟᱹᱰᱤ ᱟᱨᱚ ᱱᱟᱯᱟᱭ ᱠᱚᱜᱼᱟ ᱟᱨᱠᱤ᱾ ᱪᱮᱫᱟᱜ ᱥᱮ ᱟᱹᱞᱤᱧ ᱞᱤᱧ ᱢᱚᱱᱮᱭᱮᱫᱟ ᱵᱷᱟᱨᱵ ᱨᱮᱱᱟᱜ ᱯᱮᱭᱟ ᱤᱭᱟᱹ, ᱢᱟᱱᱮ ᱯᱮᱭᱟ ᱯᱟᱨᱴ ᱟᱨᱠᱤ᱾ ᱡᱮᱢᱚᱱ ᱫᱷᱚᱨᱚ ᱯᱨᱮᱡᱮᱱᱴ ᱨᱮᱫᱚ ᱮᱢ, ᱤᱡ ᱟᱨ, ᱟᱥᱟ ᱠᱚᱨᱤ, ᱦᱮᱸ ᱵᱟᱝ? ᱦᱮᱸ ᱥᱮ? ᱯᱨᱮᱡᱮᱱᱴ ᱨᱮ ᱡᱟᱦᱟᱸ ᱤᱭᱟᱹᱜ ᱠᱟᱱᱟ ᱟᱨᱠᱤ, ᱵᱮᱵᱚᱦᱟᱨᱚᱜ ᱠᱟᱱᱟ᱾ ᱦᱮᱸ, ᱦᱮᱸ, ᱟᱪᱪᱷᱟ, ᱩᱫᱟᱦᱚᱨᱚᱱ᱾ ᱤᱡ ᱟᱨ ᱡᱟᱦᱟᱸ ᱛᱚ ᱠᱤᱪᱷᱩᱴᱟ ᱟᱸᱡᱚᱢ ᱛᱮ ᱚᱱᱠᱟ ᱜᱮ᱾ ᱦᱮᱸ, ᱡᱩᱫᱤ ᱱᱚᱣᱟ ᱫᱚ ᱟᱹᱞᱤᱧ ᱫᱚ ᱴᱮᱱᱥ ᱨᱮᱱᱟᱜ ᱯᱨᱚᱠᱟᱨ ᱞᱤᱧ ᱞᱟᱹᱭ ᱠᱮᱫᱟ, ᱡᱮᱢᱚᱱ ᱛᱤᱱᱟᱹᱜ ᱵᱷᱮᱫ ᱛᱤᱱᱟᱹᱜᱼᱟ, ᱟᱨ ᱚᱱᱟ ᱨᱮᱱᱟᱜ ᱢᱤᱫᱴᱮᱡ ᱠᱟᱛᱮ ᱮᱠᱡᱟᱢᱯᱚᱞ ᱞᱤᱧ ᱞᱟᱹᱭ ᱤᱫᱤ ᱠᱮᱫᱟ᱾ ᱟᱨᱚ ᱡᱩᱫᱤ ᱞᱤᱧ ᱢᱮᱱᱟ ᱚᱱᱟ ᱨᱮᱱᱟᱜ ᱥᱴᱨᱟᱠᱪᱟᱨ, ᱡᱮᱢᱚᱱ ᱪᱮᱫ ᱞᱮᱠᱟ ᱵᱚᱱ ᱯᱷᱨᱮᱢᱟ, ᱛᱚ ᱚᱱᱟ ᱫᱚ ᱦᱩᱭᱩᱜ ᱠᱟᱱᱟ, ᱡᱩᱫᱤ ᱞᱤᱧ ᱢᱮᱱᱟ ᱯᱨᱮᱡᱮᱱᱴ ᱤᱱᱰᱤᱯᱷᱤᱱᱤᱴ ᱴᱮᱱᱥ ᱨᱮᱱᱟᱜ, ᱛᱚ ᱚᱱᱟ ᱫᱚ ᱦᱩᱭᱩᱜ ᱠᱟᱱᱟ ᱚᱱᱠᱟ, ᱥᱟᱵᱡᱮᱠᱴ ᱯᱞᱟᱥ ᱵᱷᱟᱨᱵ, ᱚᱱᱟ ᱠᱮ ᱵᱟᱫ ᱮᱥ ᱭᱟ ᱤᱮᱥ ᱯᱞᱟᱥ ᱚᱵᱡᱮᱠᱴ᱾ ᱟᱫᱚ ᱱᱚᱣᱟ ᱫᱚ ᱵᱤᱜᱤᱱᱟᱨ ᱨᱮᱫᱚ ᱛᱷᱚᱲᱟ ᱰᱤᱯᱷᱤᱠᱟᱞᱴ ᱦᱩᱭᱩᱜᱼᱟ ᱵᱩᱡᱽ ᱛᱮ, ᱟᱫᱚ ᱚᱱᱟᱛᱮ ᱥᱤᱢᱯᱚᱞ ᱣᱮ ᱛᱮ ᱡᱚᱞᱫᱤ ᱞᱤᱧ ᱞᱟᱹᱭ ᱠᱮᱫᱟ᱾ ᱛᱚ ᱛᱚ ᱥᱟᱵᱡᱮᱠᱴ ᱢᱮᱱᱛᱮ ᱫᱚ ᱡᱟᱦᱟᱸᱭ ᱜᱮ ᱠᱟᱹᱢᱤᱭᱮᱫᱟ ᱥᱮ ᱡᱟᱦᱟᱸᱭ ᱜᱮ ᱡᱟᱦᱟᱱᱟᱜ ᱪᱤᱠᱟᱹᱭᱟ, ᱩᱱᱤ ᱜᱮᱵᱚᱱ ᱢᱮᱛᱟᱭᱟ ᱥᱟᱵᱡᱮᱠᱴ᱾ ᱡᱩᱫᱤ ᱞᱤᱧ ᱢᱮᱱᱟ ᱩᱫᱟᱦᱚᱨᱚᱱ ᱛᱮ, ᱨᱟᱢ ᱩᱞᱮ ᱡᱚᱢ ᱫᱟ, ᱴᱷᱤᱠ ᱟᱪᱷᱮ? ᱛᱚᱵᱮ ᱨᱟᱢ ᱫᱚ ᱦᱩᱭᱩᱜ ᱠᱟᱱᱟ ᱥᱟᱵᱡᱮᱠᱴ, ᱛᱚ ᱚᱸᱰᱮ ᱵᱚᱱ ᱢᱮᱱᱟ ᱨᱟᱢ᱾ ᱟᱨ ᱵᱷᱟᱨᱵ ᱫᱚ ᱦᱩᱭᱩᱜ ᱠᱟᱱᱟ ᱡᱚᱢ, ᱛᱚ ᱚᱸᱰᱮ ᱦᱩᱭᱩᱜ ᱠᱟᱱᱟ ᱤᱴᱥ᱾ ᱟᱨ ᱤᱴᱥ ᱫᱚ ᱪᱤᱠᱟᱹᱛᱮ, ᱡᱩᱫᱤ ᱨᱟᱢ ᱫᱚ ᱯᱷᱟᱨᱥᱴ, ᱢᱟᱱᱮ ᱛᱷᱟᱨᱰ ᱯᱟᱨᱥᱚᱱ ᱥᱤᱝᱜᱩᱞᱟᱨ ᱱᱚᱢᱵᱚᱨ ᱠᱟᱱᱟᱭ, ᱛᱚ ᱛᱷᱟᱨᱰ ᱯᱟᱨᱥᱚᱱ ᱥᱤᱝᱜᱩᱞᱟᱨ ᱥᱟᱵᱡᱮᱠᱴ ᱠᱮ ᱥᱟᱛ ᱟᱵᱚ ᱫᱚᱵᱚᱱ ᱞᱟᱜᱟᱣᱟ ᱮᱥ ᱵᱟ ᱤᱮᱥ᱾ ᱛᱚ ᱤᱴ ᱥᱟᱶᱛᱮ ᱫᱚ ᱮᱥ ᱞᱟᱜᱟᱜᱼᱟ, ᱛᱚ ᱱᱚᱝᱠᱟ ᱦᱩᱭᱩᱜᱼᱟ ᱨᱟᱢ ᱤᱴᱥ᱾ ᱟᱨ ᱩᱞ ᱫᱚ ᱠᱟᱱᱟ ᱢᱤᱫᱴᱮᱱ ᱚᱵᱡᱮᱠᱴ ᱠᱟᱱᱟ, ᱛᱚ ᱡᱟᱦᱟᱱᱟᱜ ᱜᱮ ᱢᱤᱫᱴᱮᱱ ᱥᱤᱝᱜᱩᱞᱟᱨ ᱠᱟᱱᱟ, ᱛᱚ ᱟ ᱢᱮᱝᱜᱳ ᱞᱟᱜᱟᱣ ᱦᱩᱭᱩᱜᱼᱟ, ᱪᱮᱫᱟᱜ ᱡᱮ ᱢᱤᱫᱴᱮᱱ ᱩᱞᱮ ᱡᱚᱢ ᱮᱫᱟ᱾ ᱛᱚ ᱨᱟᱢ ᱤᱴᱥ ᱟ ᱢᱮᱝᱜᱳ, ᱚᱱᱠᱟ ᱫᱷᱟᱨᱟᱛᱮ᱾ ᱮᱠᱟᱞ, ᱮᱠᱟᱞ᱾ ᱛᱚ ᱟᱹᱰᱤ ᱱᱟᱯᱟᱭ ᱜᱮ, ᱟᱥᱟ ᱠᱚᱨᱤ ᱱᱚᱣᱟ ᱠᱟᱹᱴᱤᱡ ᱡᱟᱦᱟᱸ ᱜᱟᱞᱚᱪ ᱦᱩᱭ ᱠᱟᱱᱟ ᱢᱮᱱᱛᱮ ᱞᱤᱧ ᱢᱚᱱᱮᱭᱮᱫᱟ, ᱟᱥᱟ ᱠᱚᱨᱤ ᱥᱟᱱᱟᱢ ᱜᱮᱠᱚ ᱠᱩᱥᱤᱭᱟᱜᱼᱟ ᱢᱮᱱᱛᱮ ᱟᱥᱟᱭ ᱫᱟᱞᱤᱧ᱾ ᱛᱚ ᱟᱨᱚ ᱱᱮᱠᱥᱴ ᱴᱟᱭᱤᱢ ᱟᱨᱚ ᱱᱚᱝᱠᱟ ᱜᱮ ᱥᱚᱢᱚᱭ ᱠᱚ ᱡᱩᱫᱤ ᱧᱟᱢᱚᱜ ᱠᱷᱟᱱ ᱫᱚ ᱟᱨᱚ ᱚᱵᱚᱥᱥᱳᱭ ᱠᱟᱹᱴᱤᱡ ᱜᱟᱞᱚᱪ ᱫᱚ ᱪᱟᱞᱟᱣ ᱤᱫᱤ ᱜᱮ ᱦᱩᱭᱩᱜᱼᱟ ᱢᱚᱱᱮ ᱦᱩᱭᱩᱜ ᱠᱟᱱᱟ᱾ ᱮᱠᱫᱚᱢ᱾ ᱪᱮᱫᱟᱜ ᱥᱮ ᱱᱚᱝᱠᱟᱱᱟᱜ ᱟᱹᱰᱤ ᱡᱚᱨᱩᱨᱤ ᱦᱮᱱᱟᱜᱼᱟ, ᱟᱥᱟᱭ ᱫᱟᱞᱤᱧ ᱱᱤᱛᱚᱜ ᱚᱠᱛᱚ ᱨᱮ᱾ ᱛᱚ ᱛᱮᱦᱮᱧ ᱫᱚ ᱛᱟᱦᱚᱞᱮ ᱱᱤᱝᱠᱟᱹ ᱜᱮ, ᱡᱷᱚᱛᱚ ᱜᱮ ᱟᱨᱚ ᱥᱟᱭ ᱥᱟᱭ ᱥᱟᱨᱦᱟᱣ ᱥᱮ ᱟᱹᱵᱤᱱ ᱦᱚᱸ ᱟᱹᱰᱤ ᱢᱤᱫᱴᱟᱝ ᱥᱟᱨᱦᱟᱣ ᱮᱢ ᱠᱟᱛᱮ ᱱᱚᱣᱟ ᱛᱮᱦᱮᱧᱟᱜ ᱜᱟᱞᱚᱪ ᱫᱚ ᱱᱚᱰᱮ ᱜᱮᱞᱤᱧ ᱢᱩᱪᱟᱹᱫ ᱮᱫᱟ᱾ ᱛᱚ ᱡᱷᱚᱛᱚ ᱠᱚᱜᱮ ᱱᱟᱭ ᱨᱮ ᱱᱟᱯᱟᱭ ᱨᱮᱵᱚᱱ ᱛᱟᱦᱮᱱ ᱢᱟ᱾ ᱢᱟ ᱛᱟᱦᱚᱞᱮ ᱛᱮᱦᱮᱧ ᱫᱚ ᱱᱚᱝᱠᱟ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾